ᱟᱹᱨᱥᱤ ᱟᱦᱞᱟ ᱤᱭᱩᱴᱩᱵᱽ ᱪᱮᱱᱮᱞ ᱨᱮ ᱜᱚᱢᱠᱮ ᱥᱟᱹᱜᱩᱱ ᱡᱚᱦᱟᱨ᱾ ᱡᱚᱦᱟᱨ᱾ ᱢᱟ ᱮᱱᱠᱷᱟᱡ ᱟᱵᱚᱣᱟᱜ ᱥᱟᱶᱛᱟ ᱨᱮ ᱡᱟᱦᱟᱸᱭ ᱦᱚᱲ ᱠᱚ ᱜᱚᱡ ᱜᱩᱨ ᱞᱮᱱᱠᱷᱟᱡ, ᱚᱱᱟ ᱦᱟᱴᱟᱜ ᱥᱟᱵ ᱟᱹᱱᱤᱡ ᱟᱨ ᱦᱟᱴᱟᱜ ᱨᱮ ᱪᱮᱫ ᱠᱚᱵᱚᱱ ᱞᱟᱜᱟᱣᱟ ᱥᱮ ᱪᱮᱫ ᱠᱚ ᱛᱟᱦᱮᱱ ᱠᱟᱱᱟ ᱥᱟᱯᱟᱵ ᱟᱨ ᱪᱮᱫᱟᱜ ᱵᱚᱱ ᱞᱟᱜᱟᱣᱟ, ᱚᱱᱟ ᱠᱚ ᱢᱟ ᱞᱟᱹᱭ ᱥᱚᱫᱚᱨ ᱛᱟᱞᱟᱝ ᱵᱮᱱ᱾ ᱥᱟᱱᱟᱢ ᱫᱤᱥᱚᱢ ᱦᱚᱲ ᱠᱚ ᱥᱟᱹᱜᱩᱱ ᱡᱚᱦᱟᱨ᱾ ᱛᱮᱦᱮᱧᱟᱜ ᱟᱹᱨᱥᱤ ᱟᱦᱞᱟ ᱮᱯᱤᱥᱳᱰ ᱪᱮᱱᱮᱞ ᱨᱮ ᱢᱟᱹᱱ ᱟᱥᱟᱨᱟᱢ ᱠᱤᱥᱠᱩ ᱵᱟᱹᱵᱩ ᱛᱟᱹᱠᱤᱱ ᱟᱵᱚ ᱥᱟᱶᱛᱟ ᱨᱮᱭᱟᱜ ᱟᱹᱰᱤ ᱞᱟᱹᱠᱛᱤᱭᱟᱱ ᱠᱩᱠᱞᱤ ᱠᱤᱱ ᱫᱚᱦᱚ ᱠᱮᱜᱼᱟ᱾ ᱮᱱᱠᱷᱟᱱ ᱚᱱᱟ ᱠᱩᱠᱞᱤ ᱨᱮᱭᱟᱜ ᱛᱮᱞᱟ ᱨᱩᱣᱟᱹᱲ ᱡᱟᱦᱟᱸ ᱛᱤᱱᱟᱹᱜ ᱧᱮᱞ ᱟᱹᱜᱩ ᱟᱠᱟᱱᱟ ᱟᱨ ᱵᱟᱰᱟᱭ ᱟᱠᱟᱱᱟ, ᱚᱱᱟ ᱠᱚ ᱠᱟᱛᱷᱟ ᱜᱮ ᱱᱟᱦᱟᱜ ᱛᱮᱦᱮᱧ ᱤᱭᱩᱴᱩᱵᱽ ᱪᱮᱱᱮᱞ ᱛᱟᱞᱟ ᱨᱮᱫᱚᱧ ᱞᱟᱹᱭᱮᱫ ᱛᱟᱵᱚᱱᱟ᱾ ᱟᱵᱚᱨᱤᱱ ᱦᱚᱲ ᱠᱚ ᱜᱚᱡ ᱜᱩᱨ ᱞᱮᱱᱠᱷᱟᱱ ᱠᱚ, ᱩᱱᱠᱩ ᱫᱚ ᱢᱟᱹᱲᱤ ᱵᱚᱱ ᱢᱮᱛᱟ ᱟᱠᱚᱣᱟ᱾ ᱩᱱᱠᱩ ᱢᱟᱹᱲᱤ ᱫᱚ ᱚᱲᱟᱜ ᱠᱷᱚᱱ ᱢᱟᱲᱜᱷᱟᱹᱴᱤ ᱛᱮᱵᱚᱱ ᱤᱫᱤ ᱠᱚᱣᱟ᱾ ᱚᱲᱟᱜ ᱠᱷᱚᱱ ᱢᱟᱲᱜᱷᱟᱹᱴᱤ ᱛᱮ ᱤᱫᱤ ᱦᱟᱹᱵᱤᱡ ᱨᱮᱭᱟᱜ ᱡᱚᱠᱷᱟ ᱡᱚᱠᱷᱟ ᱱᱤᱭᱚᱢ ᱞᱮᱠᱟᱛᱮ ᱚᱱᱟ ᱨᱮᱭᱟᱜ ᱠᱟᱹᱢᱤ ᱠᱚ ᱢᱮᱱᱟᱜᱼᱟ᱾ ᱡᱚᱠᱷᱚᱱ ᱟᱵᱚᱨᱤᱱ ᱟᱹᱛᱩ ᱦᱚᱲ ᱠᱚ ᱟᱨ ᱜᱩᱛᱤᱭᱟᱹ ᱠᱚ ᱪᱮ ᱵᱚᱝᱥᱚ ᱨᱤᱱ ᱦᱚᱲ ᱠᱚ ᱩᱱᱤ ᱢᱟᱹᱲᱤ ᱫᱚ ᱚᱲᱟᱜ ᱠᱷᱚᱱ ᱩᱰᱩᱠ ᱠᱮᱭᱟ ᱠᱚ, ᱩᱱᱤ ᱫᱚ ᱫᱚᱠᱠᱷᱤᱱ ᱥᱮᱱ ᱥᱟᱢᱟᱝ ᱠᱟᱛᱮ ᱨᱟᱪᱟ ᱨᱮᱠᱚ ᱩᱰᱩᱠᱮᱭᱟ ᱟᱨ ᱠᱚ ᱫᱚᱦᱚᱭᱮᱭᱟ᱾ ᱚᱱᱟ ᱡᱚᱠᱷᱟᱱ ᱩᱱᱤ ᱫᱚ ᱚᱲᱟᱜ ᱨᱤᱱᱤᱡ ᱡᱟᱦᱟᱸ ᱟᱡᱤᱡ ᱦᱚᱯᱚᱱᱮ ᱛᱟᱦᱮᱱ, ᱵᱟᱝᱠᱷᱟᱱ ᱵᱚᱭᱦᱟ, ᱚᱲᱟᱜ ᱨᱮᱭᱟᱜ ᱦᱩᱲᱩ ᱠᱚ ᱛᱷᱚᱲᱟ ᱜᱟᱱᱮ ᱩᱰᱩᱠᱟ᱾ ᱤᱛᱟᱹ ᱦᱩᱲᱩ ᱪᱮ ᱵᱤᱨᱦᱤᱱ ᱡᱟᱦᱟᱸ ᱵᱚᱱ ᱢᱮᱱᱟ, ᱚᱱᱟ ᱦᱩᱲᱩ ᱡᱟᱦᱟᱸ ᱪᱟᱥ ᱨᱮ ᱤᱛᱟᱹᱭᱟᱠᱚ, ᱚᱱᱟ ᱫᱚ ᱩᱱᱤᱭᱟᱜ ᱛᱤ ᱨᱮ, ᱮᱛᱚᱢ ᱠᱚᱧᱮ, ᱩᱱᱤᱭᱟᱜ ᱢᱚᱞᱚᱝ ᱨᱮ, ᱩᱱᱤᱭᱟᱜ ᱡᱟᱸᱜᱟ ᱨᱮ ᱟᱨ ᱩᱱᱤᱭᱟᱜ ᱠᱚᱲᱟᱢ ᱨᱮ ᱛᱷᱚᱲᱟ ᱛᱷᱚᱲᱟ ᱜᱟᱱ ᱵᱟᱨ ᱯᱮ ᱜᱟᱱᱰᱟ ᱠᱟᱛᱮ ᱫᱚᱦᱚᱭᱟᱭ, ᱟᱨᱦᱚᱸ ᱚᱱᱟ ᱫᱚ ᱟᱛᱟᱝ ᱨᱩᱣᱟᱹᱲ ᱛᱮ ᱦᱟᱴᱟᱜ ᱨᱮ ᱫᱚᱦᱚᱭᱟᱭ᱾ ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ, ᱩᱱᱤ ᱦᱚᱲ ᱡᱤᱣᱤᱫ ᱮ ᱛᱟᱦᱮᱸ ᱠᱟᱱ ᱡᱚᱠᱷᱟᱱ ᱨᱮ ᱩᱱᱤᱭᱟᱜ ᱡᱟᱦᱟᱸ ᱨᱟᱹᱥ ᱛᱟᱦᱮᱸ ᱠᱟᱱᱟ, ᱡᱟᱦᱟᱸ ᱜᱩᱱ ᱛᱟᱦᱮᱸ ᱠᱟᱱᱟ, ᱚᱱᱟ ᱫᱚ ᱟᱡᱟᱜ ᱜᱚᱡ ᱜᱩᱨ ᱥᱟᱞᱟᱜ ᱛᱮ ᱚᱱᱟ ᱫᱚ, ᱚᱱᱟ ᱜᱩᱱ ᱠᱚ ᱟᱨ ᱚᱱᱟ ᱨᱟᱹᱥ ᱠᱚᱫᱚ ᱟᱞᱚᱭ ᱤᱫᱤ ᱪᱟᱵᱟ ᱩᱛᱟᱹᱨ ᱢᱟ᱾ ᱚᱱᱟ ᱤᱫᱤ ᱠᱟᱛᱮ ᱚᱱᱟ ᱠᱚ ᱫᱚ ᱦᱩᱲᱩ ᱨᱮ ᱵᱚᱱ ᱟᱛᱟᱝ ᱨᱩᱣᱟᱹᱲᱟ᱾ ᱮᱢ ᱠᱟᱛᱮ, ᱩᱱᱤᱭᱟᱜ ᱛᱤ ᱨᱮ ᱮᱢ ᱠᱟᱛᱮ ᱵᱚᱱ ᱟᱛᱟᱝ ᱨᱩᱣᱟᱹᱲᱟ᱾ ᱛᱚ ᱥᱮᱨᱣᱟ ᱨᱮ ᱡᱟᱦᱟᱸ ᱢᱮᱱᱟᱜᱼᱟ, ᱚᱱᱟ ᱞᱮᱠᱟ ᱛᱮᱵᱚᱱ ᱠᱟᱹᱢᱤᱭᱮᱫ ᱠᱟᱱᱟ᱾ ᱟᱹᱰᱤᱜᱟᱱ ᱦᱚᱲ ᱱᱤᱛᱚᱜ ᱠᱚ ᱢᱮᱱᱟ, ᱦᱮᱸ ᱠᱟᱛᱷᱟᱱ ᱩᱱᱤ ᱫᱚ ᱜᱚᱡ ᱮᱱᱟᱭ, ᱜᱩᱨ ᱮᱱᱟᱭ᱾ ᱮᱱᱠᱷᱟᱱ ᱩᱱᱤ ᱴᱷᱮᱱ ᱦᱩᱲᱩ ᱮᱢ ᱠᱟᱛᱮ ᱟᱛᱟᱝ ᱨᱩᱣᱟᱹᱲ ᱩᱱᱤᱭᱟᱜ ᱨᱟᱹᱥ ᱪᱮ ᱚᱱᱟ ᱨᱮᱭᱟᱜ ᱜᱩᱱ ᱫᱚ ᱪᱤᱠᱟᱹ ᱵᱚᱞᱮ ᱧᱟᱢ ᱨᱩᱣᱟᱹᱲᱚᱜᱼᱟ? ᱱᱚᱣᱟ ᱫᱚ ᱥᱟᱹᱨᱤ ᱞᱮᱠᱟᱛᱮ ᱯᱟᱹᱦᱤᱞ ᱨᱮᱭᱟᱜ ᱵᱤᱜᱽᱜᱟᱱᱤᱠ ᱠᱟᱨᱚᱱ ᱠᱟᱱᱟ᱾ ᱦᱟᱯᱲᱟᱢ ᱠᱚ ᱱᱚᱣᱟ ᱠᱚᱫᱚ ᱠᱚ ᱛᱚᱞ ᱫᱚᱦᱚ ᱟᱠᱟᱫᱼᱟ ᱟᱨ ᱠᱚ ᱵᱟᱰᱟᱭ ᱟᱠᱟᱫ ᱛᱟᱦᱮᱸᱫᱼᱟ᱾ ᱚᱱᱟ ᱠᱷᱟᱹᱛᱤᱨ ᱩᱱᱤ ᱫᱚ ᱚᱱᱟ ᱨᱟᱹᱥ, ᱚᱱᱟ ᱫᱚᱵᱚᱱ ᱢᱮᱛᱟᱜᱼᱟ, ᱩᱱᱤᱭᱟᱜ ᱡᱟᱦᱟᱸ ᱜᱩᱱ ᱢᱮᱱᱟᱜᱼᱟ, ᱚᱱᱟ ᱜᱩᱱ ᱫᱚ ᱚᱲᱟᱜ ᱛᱮᱵᱚᱱ ᱵᱟᱭ ᱨᱩᱣᱟᱹᱲᱟ, ᱡᱮ ᱩᱱᱤ ᱫᱚ ᱟᱡ ᱥᱟᱞᱟᱜ ᱛᱮᱫᱚ ᱟᱞᱚᱭ ᱤᱫᱤ ᱪᱟᱵᱟᱭ ᱢᱟ᱾ ᱤᱱᱟᱹ ᱠᱟᱛᱮ ᱢᱤᱫᱴᱟᱹᱝ ᱦᱟᱴᱟᱜ ᱦᱮᱨᱢᱮᱫᱤᱡ ᱵᱚᱱ ᱵᱟᱹᱱᱤᱡ ᱟᱹᱜᱩᱭᱮᱭᱟ᱾ ᱩᱱᱤ ᱫᱚ ᱜᱚᱡ ᱜᱩᱨ ᱨᱮ ᱢᱟᱹᱬᱤ ᱠᱚ ᱡᱟᱜ ᱡᱚᱴᱮᱫ ᱠᱚᱣᱟ, ᱡᱟᱦᱟᱸᱭ ᱜᱮ ᱟᱵᱚ ᱡᱟᱹᱛᱤ ᱨᱮᱱ ᱠᱚ ᱦᱩᱭᱩᱜ, ᱚᱱᱟ ᱫᱚ ᱮᱴᱟᱜ ᱯᱟᱹᱨᱤᱥ ᱨᱮᱱ, ᱡᱟᱦᱟᱸ ᱯᱟᱹᱨᱤᱥ ᱨᱤᱱᱤᱡ ᱜᱮᱠᱚ ᱦᱩᱭᱩᱜ, ᱩᱱᱤ ᱫᱚ ᱡᱚᱛᱚᱭ ᱡᱟᱜ ᱡᱚᱴᱮᱫ ᱠᱚᱣᱟ᱾ ᱟᱨ ᱩᱱᱤ ᱫᱚ ᱢᱟᱹᱬᱤᱭᱟᱜ ᱡᱟᱦᱟᱸ ᱥᱟᱯᱟᱵ ᱠᱚ, ᱚᱱᱟ ᱠᱚᱫᱚᱭ ᱥᱟᱵ ᱤᱫᱤᱭᱟ᱾ ᱩᱱᱤ ᱫᱚ ᱦᱟᱴᱟᱜ ᱮ ᱦᱮᱨᱢᱮᱫᱟ᱾ ᱚᱱᱟ ᱦᱟᱴᱟᱜ ᱨᱮᱫᱚ ᱟᱵᱚ ᱚᱲᱟᱜ ᱨᱮ ᱟᱫᱣᱟ ᱦᱩᱲᱩ ᱟᱛᱟ, ᱡᱟᱦᱟᱸ ᱫᱚ ᱠᱷᱚᱭ ᱟᱛᱟ ᱠᱚ ᱢᱮᱱᱟ, ᱚᱱᱟ ᱵᱚᱱ ᱫᱚᱦᱚᱭᱟ᱾ ᱜᱩᱨᱤᱡ ᱰᱩᱸᱵᱩᱜ ᱵᱚᱱ ᱫᱚᱦᱚᱭᱟ᱾ ᱛᱩᱲᱤ ᱟᱛᱟ ᱦᱟᱸᱜ ᱵᱚᱱ ᱫᱚᱦᱚᱭᱟ᱾ ᱟᱨ ᱥᱟᱹᱲᱤᱢ ᱪᱟᱞ ᱨᱮᱭᱟᱜ ᱵᱩᱥᱩᱵ ᱟᱨ ᱢᱟᱹᱪᱤᱥ ᱟᱨ ᱥᱤᱢ ᱵᱩᱥᱟᱹᱜ ᱠᱚ᱾ ᱥᱤᱢ ᱵᱩᱥᱟᱹᱜ ᱨᱮᱭᱟᱜ ᱠᱟᱛᱷᱟ ᱫᱚ ᱢᱟᱲᱟᱝ ᱛᱮᱭᱟᱜ ᱪᱮᱱᱮᱞ ᱨᱤᱧ ᱞᱟᱹᱭ ᱟᱠᱟᱫ ᱛᱟᱵᱚᱱᱟ᱾ ᱛᱚ ᱱᱤᱛᱚᱜ ᱦᱟᱴᱟᱜ ᱨᱮ ᱚᱱᱟ ᱫᱚ, ᱚᱱᱟ ᱠᱚᱠᱚ ᱫᱚᱦᱚᱭ ᱛᱮ ᱟᱫᱚ ᱠᱚ ᱤᱫᱤᱭᱟ᱾ ᱚᱱᱟ ᱥᱟᱞᱟᱜ ᱛᱮ ᱴᱷᱤᱞᱤ ᱨᱮ ᱫᱟᱜ ᱠᱚ ᱤᱫᱤᱭᱟᱠᱚ᱾ ᱟᱪᱪᱷᱟ, ᱚᱱᱟ ᱠᱚ ᱨᱮᱭᱟᱜ ᱢᱤᱢᱤᱫᱴᱟᱹᱝ ᱨᱮᱭᱟᱜ ᱢᱟᱱᱮ ᱪᱮᱫ ᱠᱟᱱᱟ? ᱦᱟᱴᱟᱜ ᱨᱮ ᱠᱷᱚᱭ ᱟᱛᱟ ᱠᱚ ᱛᱟᱦᱮᱱ ᱫᱚ, ᱱᱚᱣᱟ ᱫᱚ